ᱡᱚᱦᱟᱨ ᱜᱮ ᱥᱟᱱᱟᱢ ᱤᱭᱩᱴᱤᱭᱩᱵ ᱜᱟᱛᱮ ᱠᱚ, ᱟᱯᱮ ᱠᱚ ᱥᱟᱢᱟᱝ ᱨᱮ ᱠᱟᱹᱴᱤᱡ ᱢᱟᱪᱷᱟ ᱟᱯᱰᱮᱴ ᱟᱹᱜᱩ ᱠᱟᱛᱮᱧ ᱦᱮᱡ ᱟᱠᱟᱱᱟ, ᱠᱟᱹᱴᱤᱡ ᱢᱟᱪᱷᱟ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱛᱚ ᱚᱱᱟ ᱵᱷᱤᱰᱤᱭᱳ ᱫᱚ ᱱᱚᱣᱟ ᱠᱟᱱᱟ ᱡᱮ ᱜᱟᱛᱮ ᱠᱚ, ᱟᱭᱢᱟ ᱰᱷᱮᱨ ᱤᱭᱩᱴᱤᱭᱩᱵ ᱪᱮᱱᱮᱞ ᱠᱚ ᱧᱮᱞ ᱞᱮᱫᱟ ᱡᱮ ᱱᱚᱣᱟ ᱞᱮᱠᱟᱱ ᱯᱷᱳᱴᱳ ᱯᱷᱨᱮᱢ ᱥᱮ ᱛᱷᱟᱢᱵᱱᱮᱞ ᱨᱮᱯᱮ ᱧᱮᱞ ᱞᱮᱫᱟ, ᱤᱥ ᱛᱟᱨᱟ ᱤᱭᱩᱴᱤᱭᱩᱵ ᱯᱷᱳᱴᱳ ᱯᱷᱨᱮᱢ ᱠᱮᱥᱮ ᱵᱟᱱᱟᱭᱮ᱾ ᱛᱚ ᱜᱟᱛᱮ ᱠᱚ, ᱠᱟᱹᱴᱤᱡ ᱢᱟᱪᱷᱟ ᱵᱷᱤᱰᱤᱭᱳ ᱟᱯᱮ ᱴᱷᱮᱱ ᱟᱹᱜᱩ ᱥᱚᱫᱚᱨ ᱟᱠᱟᱫᱟ᱾ ᱛᱚ ᱜᱟᱛᱮ ᱠᱚ, ᱱᱚᱣᱟ ᱞᱮᱠᱟᱱ ᱯᱷᱳᱴᱳ ᱯᱷᱨᱮᱢ ᱵᱮᱱᱟᱣ ᱞᱟᱹᱜᱤᱫ ᱛᱮ ᱟᱵᱚ ᱫᱚ ᱢᱤᱫᱴᱮᱱ ᱮᱯ ᱨᱮᱭᱟᱜ ᱡᱟᱹᱨᱩᱲ ᱯᱟᱲᱟᱜ ᱠᱟᱱᱟ᱾ ᱚᱱᱟ ᱮᱯ ᱨᱮᱭᱟᱜ ᱧᱩᱛᱩᱢ ᱫᱚ ᱠᱟᱱᱟ ᱞᱟᱭᱤᱴ᱾ ᱛᱚ ᱜᱟᱛᱮ ᱠᱚ, ᱱᱚᱣᱟ ᱞᱮᱠᱟᱱ ᱯᱷᱳᱴᱳ ᱯᱷᱨᱮᱢ ᱵᱮᱱᱟᱣ ᱞᱟᱹᱜᱤᱫ ᱛᱮ ᱞᱟᱭᱤᱴ ᱠᱷᱚᱱ ᱯᱷᱳᱴᱳ ᱮᱰᱤᱴᱤᱝ ᱦᱚᱸ ᱦᱩᱭᱩᱜ ᱠᱟᱱᱟ, ᱯᱷᱳᱴᱳ ᱯᱷᱨᱮᱢ ᱦᱚᱸ ᱵᱮᱱᱟᱜ ᱠᱟᱱᱟ᱾ ᱟᱨ ᱱᱚᱣᱟ ᱮᱯ ᱫᱚ ᱜᱩᱜᱚᱞ ᱯᱞᱮ ᱥᱴᱳᱨ ᱠᱷᱚᱱ ᱰᱟᱣᱩᱱᱞᱳᱰᱤᱝ ᱠᱟᱛᱮ ᱟᱯᱱᱟᱨᱟᱜ ᱢᱳᱵᱟᱭᱤᱞ ᱛᱮᱵᱚᱱ ᱮᱰᱤᱴ ᱫᱟᱲᱮᱭᱟᱜᱼᱟ ᱟᱨ ᱟᱭᱢᱟ ᱞᱮᱠᱟᱱ ᱯᱷᱳᱴᱳ ᱦᱚᱸᱵᱚᱱ ᱵᱮᱱᱟᱣ ᱫᱟᱲᱮᱭᱟᱜᱼᱟ᱾ ᱜᱩᱜᱚᱞ ᱯᱞᱮ ᱥᱴᱳᱨ ᱠᱷᱚᱱ ᱚᱱᱟ ᱮᱯ ᱰᱟᱣᱩᱱᱞᱳᱰᱤᱝ ᱠᱟᱛᱮ ᱮᱰᱤᱴ ᱠᱟᱛᱮᱧ ᱩᱫᱩᱜ ᱟᱵᱚᱱᱟ᱾ ᱱᱤᱛᱚᱜ ᱢᱳᱵᱟᱭᱤᱞ ᱥᱠᱨᱤᱱ ᱨᱮᱵᱚᱱ ᱧᱮᱞ ᱮᱫᱟ, ᱯᱞᱮ ᱥᱴᱳᱨ ᱳᱯᱮᱱ ᱠᱤᱫᱟᱹᱧ᱾ ᱳᱯᱮᱱ ᱠᱟᱛᱮ ᱱᱚᱰᱮ ᱵᱚᱱ ᱧᱮᱞ ᱫᱟᱲᱮᱭᱟᱜ ᱠᱟᱱᱟ, ᱛᱚᱵᱚᱱ ᱴᱟᱭᱤᱯᱟ ᱱᱚᱰᱮ light, LIGHT, light photo editor. ᱱᱚᱰᱮ ᱴᱟᱭᱯᱤᱝ ᱫᱟᱹᱧ, ᱧᱮᱞ ᱫᱟᱲᱮᱭᱟᱜ ᱠᱟᱱᱟ᱾ ᱤᱥᱠᱮ ᱵᱟᱫ ᱞᱟᱹᱭ ᱵᱚᱱᱟ ᱴᱟᱭᱯᱤᱝ ᱠᱟᱛᱮ ᱚᱸᱰᱮ ᱥᱟᱨᱪ ᱵᱟᱴᱚᱱ ᱨᱮᱵᱚᱱ ᱥᱟᱨᱪᱟ᱾ ᱥᱟᱨᱪ ᱠᱟᱛᱮ ᱱᱚᱰᱮ ᱥᱮᱠᱮᱱᱰ ᱚᱯᱥᱮᱱ ᱵᱟᱝ ᱛᱷᱟᱨᱰ ᱚᱯᱥᱮᱱ ᱵᱚᱱ ᱧᱮᱞ ᱫᱟᱲᱮᱭᱟᱜ ᱠᱟᱱᱟ, ᱞᱟᱭᱤᱴ ᱯᱷᱳᱴᱳ ᱮᱰᱤᱴᱚᱨ ᱨᱮ ᱦᱮᱡ ᱪᱩᱠᱟᱹᱣ ᱠᱟᱱᱟ᱾ ᱛᱚ ᱤᱧ ᱳᱠᱮ ᱠᱮᱫᱟ᱾ ᱳᱠᱮ ᱠᱟᱛᱮ ᱤᱧᱟᱹᱜ ᱫᱚ ᱯᱮᱦᱞᱮ ᱠᱷᱚᱡ ᱜᱮ ᱰᱟᱣᱩᱱᱞᱳᱰᱤᱝ ᱪᱩᱠᱟᱹᱣ ᱢᱮᱱᱟᱜᱼᱟ, ᱚᱱᱟᱛᱮ ᱵᱟᱹᱧ, ᱟᱯᱮ ᱡᱟᱦᱟᱸᱭᱟᱜ ᱨᱮ ᱰᱟᱣᱩᱱᱞᱳᱰᱤᱝ ᱵᱟᱹᱱᱩᱜ ᱠᱷᱟᱡ ᱰᱟᱣᱩᱱᱞᱳᱰᱤᱝ ᱛᱟᱵᱚᱱ ᱯᱮ᱾ ᱟᱨ ᱫᱚ ᱤᱧ ᱫᱚ ᱳᱯᱮᱱ ᱨᱮ ᱚᱯᱥᱮᱱ ᱤᱧ ᱤᱫᱤᱭᱟ, ᱚᱱᱟ ᱤᱧᱟᱹᱜ ᱥᱠᱨᱤᱱ ᱨᱮᱧ ᱦᱮᱡ ᱪᱩᱠᱟᱹᱣ ᱠᱟᱱᱟ᱾ ᱛᱚ ᱳᱯᱮᱱ ᱞᱟᱹᱜᱤᱫ ᱛᱚ ᱧᱮᱞ ᱟᱵᱚᱱ ᱚᱠᱟ ᱴᱷᱮᱱ ᱢᱮᱱᱟᱜᱼᱟ ᱚᱱᱟ ᱞᱟᱭᱤᱴ ᱮᱯ᱾ ᱛᱚ ᱚᱸᱰᱮ ᱵᱚᱱ ᱧᱮᱞᱟ᱾ ᱛᱚ ᱧᱮᱞ ᱫᱟᱲᱮᱭᱟᱜ ᱠᱟᱱᱟ ᱵᱚᱱ ᱱᱚᱰᱮ ᱤᱧᱟᱹᱜ ᱰᱟᱣᱩᱱᱞᱳᱰᱤᱝ ᱪᱩᱠᱟᱹᱣ ᱠᱟᱱᱟ᱾ ᱱᱚᱰᱮ ᱞᱟᱭᱤᱴ ᱨᱮᱭᱟᱜ ᱚᱯᱥᱮᱱ ᱤᱧ ᱳᱯᱮᱱ ᱠᱮᱫᱟ᱾ ᱳᱯᱮᱱ ᱠᱟᱛᱮ ᱱᱚᱰᱮ ᱯᱮ ᱧᱮᱞ ᱫᱟᱲᱮᱭᱟᱜ ᱠᱟᱱᱟ ᱟᱭᱢᱟ ᱰᱷᱮᱨ ᱚᱯᱥᱮᱱ ᱢᱮᱱᱟᱜᱼᱟ᱾ ᱛᱚ ᱢᱤᱫᱴᱮᱱ ᱚᱯᱥᱮᱱ, ᱡᱟᱦᱟᱸᱴᱟᱜ ᱚᱯᱥᱮᱱ ᱜᱮ ᱪᱩᱡᱽ ᱢᱮ, ᱚᱱᱟ ᱚᱯᱥᱮᱱ ᱪᱩᱡᱽ ᱠᱟᱛᱮ ᱟᱨ ᱱᱚᱣᱟ ᱚᱯᱥᱮᱱ ᱦᱤᱡᱩᱜᱼᱟ᱾ ᱤᱥᱠᱮ ᱵᱟᱫ ᱚᱱᱟ ᱠᱚᱱᱟ ᱥᱟᱭᱤᱰ ᱨᱮ ᱢᱮᱱᱟᱜ ᱦᱮᱱᱟ ᱨᱮ ᱳᱠᱮ ᱠᱟᱛᱮ ᱟᱵᱚ ᱱᱚᱰᱮ ᱡᱟᱦᱟᱸᱴᱟᱜ ᱠᱟᱞᱟᱨ ᱜᱮᱵᱚᱱ ᱥᱤᱞᱮᱠᱴ ᱫᱟᱲᱮᱭᱟᱜ ᱠᱟᱱᱟ ᱟᱯᱱᱟᱨ ᱢᱚᱱᱮ ᱠᱩᱥᱤ᱾ ᱛᱚᱵᱮ ᱱᱚᱣᱟ ᱫᱚ ᱤᱧ ᱵᱞᱮᱠ ᱣᱟᱞᱟᱧ ᱳᱠᱮᱭᱮᱫᱟ᱾ ᱛᱚ ᱛᱚ ᱳᱠᱮ ᱠᱟᱛᱮ ᱟᱨᱚ ᱯᱞᱟᱥ ᱨᱮᱭᱟᱜ ᱮᱠᱮ ᱨᱮᱵᱚᱱ ᱳᱠᱮᱭᱟ᱾ ᱤᱥᱠᱮ ᱵᱟᱫ ᱱᱚᱰᱮ ᱵᱚᱱ ᱧᱮᱞ ᱫᱟᱲᱮᱭᱟᱜ ᱠᱟᱱᱟ ᱦᱮᱡ ᱪᱩᱠᱟᱹᱣ ᱠᱟᱱᱟ᱾ ᱛᱚᱵᱮ ᱟᱨ ᱢᱤᱫ ᱫᱷᱟᱣ ᱱᱚᱣᱟ ᱠᱟᱞᱟᱨ ᱵᱚᱱ ᱥᱤᱞᱮᱠᱴᱟ᱾ ᱠᱟᱞᱟᱨ ᱨᱮ ᱥᱤᱞᱮᱠᱴ ᱠᱟᱛᱮ ᱱᱚᱣᱟ ᱠᱚᱱᱟ ᱥᱟᱭᱤᱰ ᱨᱮ ᱟᱨ ᱢᱤᱫᱴᱮᱡ ᱵᱟᱴᱚᱱ ᱢᱮᱱᱟᱜᱼᱟ, ᱚᱱᱟ ᱱᱚᱣᱟ ᱨᱮᱭᱟᱜ ᱥᱟᱭᱤᱡᱽ ᱛᱷᱚᱲᱟ ᱤᱭᱟᱹ ᱨᱮᱵᱚᱱ ᱥᱮᱴᱟ᱾ ᱤᱥᱠᱮ ᱵᱟᱫ ᱵᱚᱱ ᱧᱮᱞᱟ ᱱᱚᱜᱼᱚ ᱱᱚᱣᱟ ᱢᱳᱵᱟᱭᱤᱞ ᱞᱮᱠᱟ ᱧᱮᱞᱚᱜ ᱠᱟᱱᱟ, ᱚᱱᱟ ᱨᱮᱭᱟᱜ ᱛᱮᱵᱚᱱ ᱜᱮᱫᱟ᱾ ᱥᱟᱭᱤᱡᱽ ᱛᱷᱚᱲᱟ ᱜᱟᱱ ᱵᱟᱹᱭᱴᱷᱟᱹᱣ ᱠᱟᱛᱮ ᱤᱥᱠᱮ ᱵᱟᱫ ᱚᱱᱟ ᱢᱳᱵᱟᱭᱤᱞ ᱠᱟᱱᱟ ᱵᱚᱱ ᱚᱛᱟᱭᱟ᱾ ᱤᱥᱠᱮ ᱵᱟᱫ ᱚᱸᱰᱮ ᱵᱚᱱ ᱜᱮᱫᱟ᱾ ᱛᱤᱱᱟᱹᱜ ᱢᱚᱡᱽ ᱛᱮᱢ ᱜᱮᱫᱟ ᱤᱱᱟᱹᱜ ᱜᱮ ᱵᱟᱲᱤᱭᱟ ᱦᱩᱭᱩᱜᱼᱟ᱾ ᱛᱚ ᱧᱮᱞ ᱢᱮ, ᱜᱮᱫ ᱫᱟᱹᱧ ᱟᱨᱤᱧ ᱩᱫᱩᱜ ᱟᱵᱚᱱᱟ ᱪᱮᱫ ᱞᱮᱠᱟ ᱵᱮᱱᱟᱜ ᱠᱟᱱᱟ ᱱᱚᱣᱟ ᱮᱯ ᱠᱷᱚᱱ᱾ ᱟᱹᱰᱤ ᱢᱚᱡᱽ ᱜᱮ ᱵᱮᱱᱟᱜ ᱠᱟᱱᱟ ᱱᱤᱭᱟᱹ ᱮᱯ ᱠᱷᱚᱱ᱾ ᱛᱤᱱᱟᱹᱜ ᱢᱚᱡᱽ ᱛᱮᱢ ᱜᱮᱫᱟ ᱤᱱᱟᱹᱜ ᱜᱮ ᱟᱨᱦᱚᱸ ᱢᱚᱡᱽ ᱦᱩᱭᱩᱜᱼᱟ᱾ ᱵᱟᱹᱭ ᱵᱟᱹᱭ ᱛᱮ ᱫᱷᱤᱨᱮ ᱫᱷᱤᱨᱮ ᱛᱮ ᱠᱟᱹᱢᱤ ᱫᱚ ᱦᱩᱭᱩᱜ ᱠᱟᱱᱟ᱾ ᱛᱚ ᱟᱹᱰᱤ ᱢᱚᱡᱽ ᱛᱮ ᱜᱮᱫ ᱦᱩᱭᱩᱜ ᱠᱟᱱᱟ, ᱛᱚᱵᱮ ᱨᱮᱜᱮ ᱢᱚᱡᱽ ᱫᱚ ᱵᱮᱱᱟᱜᱼᱟ᱾ ᱟᱨ ᱵᱟᱠᱷᱟᱡ ᱟᱹᱰᱤ ᱥᱟᱹᱲᱤᱢ ᱜᱮᱫ ᱠᱷᱟᱡ ᱫᱚ ᱟᱹᱰᱤ ᱥᱟᱹᱲᱤ ᱜᱮ ᱵᱮᱱᱟᱜᱼᱟ᱾ ᱛᱚ ᱢᱚᱡᱽ ᱛᱮᱧ ᱜᱮᱫ ᱮᱫᱟ᱾ ᱟᱨ ᱧᱮᱞ ᱫᱟᱲᱮᱭᱟᱜ ᱠᱟᱱᱟ ᱯᱮ, ᱚᱸᱰᱮ ᱪᱮᱛᱟᱱ ᱨᱮ ᱥᱮᱵᱷ ᱨᱮᱭᱟᱜ ᱛᱟᱦᱮᱸ ᱠᱟᱱᱟ, ᱥᱮᱵᱷ ᱠᱮᱫᱟ᱾ ᱤᱥᱠᱮ ᱱᱚᱰᱮ ᱟᱨᱦᱚᱸ ᱱᱚᱰᱮ ᱫᱚ ᱠᱨᱚᱯ ᱨᱮᱭᱟᱜ ᱚᱯᱥᱮᱱ ᱮᱢ ᱮᱫᱟ᱾ ᱛᱚ ᱠᱨᱚᱯ ᱠᱟᱛᱮ ᱛᱷᱚᱲᱟ ᱜᱟᱱ ᱵᱚᱱ ᱵᱮᱱᱟᱣᱟ᱾ ᱠᱨᱚᱯ ᱠᱟᱛᱮ ᱵᱮᱱᱟᱣᱟ, ᱛᱚᱵᱮ ᱵᱚᱱ ᱵᱟᱲᱟᱭᱟ ᱛᱚ ᱦᱮᱸ ᱪᱮᱫ ᱞᱮᱠᱟ ᱵᱮᱱᱟᱜ ᱠᱟᱱᱟ ᱢᱮᱱᱛᱮ᱾ ᱛᱚ ᱠᱨᱚᱯ ᱠᱟᱛᱮᱧ ᱩᱫᱩᱜ ᱟᱵᱚᱱ ᱠᱟᱱᱟ᱾ ᱛᱚ ᱠᱨᱚᱯ ᱠᱤᱫᱟᱹᱧ, ᱛᱚ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱦᱩᱭᱩᱜ ᱠᱟᱱᱟ᱾ ᱛᱚ ᱦᱟᱸᱰᱮ ᱪᱮᱛᱟᱱ ᱨᱮ ᱟᱨᱚ ᱢᱤᱫᱴᱮᱡ ᱤᱭᱟᱹ ᱢᱮᱱᱟᱜᱼᱟ, ᱥᱟᱭᱤᱱ ᱞᱮᱠᱟ, ᱚᱱᱟ ᱥᱟᱭᱤᱱ ᱨᱮᱵᱚᱱ ᱳᱠᱮᱭᱟ᱾ ᱥᱟᱭᱤᱱ ᱵᱟᱞᱟ ᱨᱮ ᱳᱠᱮ᱾ ᱛᱚ ᱯᱩᱨᱟᱹ ᱵᱮᱱᱟᱣ ᱪᱩᱠᱟᱹᱣ ᱠᱟᱱᱟ᱾ ᱱᱤᱛᱚᱜ ᱫᱚ ᱦᱟᱸᱰᱮᱱᱟᱜ ᱥᱟᱭᱤᱱ ᱨᱮᱭᱟᱜ ᱚᱯᱥᱮᱱ ᱠᱞᱤᱠ ᱠᱮᱫᱟ᱾ ᱤᱥᱠᱮ ᱵᱟᱫ ᱦᱟᱸᱰᱮ ᱪᱮᱛᱟᱱ ᱨᱮᱵᱚᱱ ᱧᱮᱞᱮᱫ ᱠᱟᱱᱟ ᱮᱠᱥᱯᱳᱨᱴ, ᱚᱱᱟ ᱮᱠᱥᱯᱳᱨᱴ ᱵᱚᱱ ᱠᱞᱤᱠᱟ᱾ ᱠᱞᱤᱠ ᱠᱟᱛᱮ ᱱᱚᱣᱟ ᱨᱮᱵᱚᱱ ᱥᱮᱵᱷᱟ᱾ ᱥᱮᱵᱷ ᱠᱟᱛᱮ ᱵᱩᱡᱷᱟᱹᱣ ᱢᱮ ᱱᱚᱣᱟ ᱫᱚ ᱵᱮᱱᱟᱣ ᱮᱱᱟ᱾ ᱵᱮᱱᱟᱣ ᱠᱟᱛᱮ ᱛᱚ ᱟᱨᱤᱧ ᱩᱫᱩᱜ ᱟᱵᱚᱱᱟ, ᱱᱚᱜᱼᱚ ᱱᱚᱝᱠᱟ ᱵᱮᱱᱟᱣ ᱠᱟᱱᱟ᱾ ᱟᱭᱢᱟ ᱰᱷᱮᱨᱤᱧ ᱵᱮᱱᱟᱣ ᱠᱟᱫᱟ᱾ ᱟᱫᱚ ᱱᱤᱛᱚᱜ ᱫᱚ ᱧᱮᱞ ᱫᱟᱲᱮᱭᱟᱜ ᱠᱟᱱᱟ ᱯᱮ ᱱᱚᱰᱮ ᱱᱤᱛᱚᱜ ᱛᱤᱱᱟᱹᱜ ᱢᱚᱡᱽ ᱵᱮᱱᱟᱣ ᱠᱟᱱᱟ᱾ ᱟᱨ ᱵᱮᱱᱟᱣ ᱠᱟᱹᱫᱟᱹᱧ ᱛᱤᱱᱟᱹᱜ ᱢᱚᱡᱽ᱾ ᱱᱚᱝᱠᱟ ᱜᱮ ᱟᱯᱮ ᱦᱚᱸ ᱱᱚᱣᱟ ᱮᱯ ᱠᱷᱚᱱ ᱵᱮᱱᱟᱣ ᱛᱟᱵᱚᱱ ᱯᱮ ᱟᱨ ᱢᱚᱡᱽ ᱠᱷᱚᱱ ᱢᱚᱡᱽ ᱵᱮᱱᱟᱣ ᱛᱟᱵᱚᱱ ᱯᱮ, ᱱᱚᱣᱟ ᱠᱷᱚᱱ ᱦᱚᱸ ᱢᱚᱡᱽ ᱵᱮᱱᱟᱣ ᱛᱟᱵᱚᱱ ᱯᱮ᱾ ᱟᱨ ᱱᱚᱣᱟ ᱮᱯ ᱠᱷᱚᱱ ᱫᱚ ᱮᱰᱤᱴᱤᱝ ᱦᱚᱸ ᱯᱷᱳᱴᱳ ᱠᱚ ᱟᱹᱰᱤ ᱢᱚᱡᱽ ᱜᱮ ᱦᱩᱭᱩᱜ ᱠᱟᱱᱟ, ᱵᱮᱠᱜᱨᱟᱣᱩᱱᱰ ᱠᱚ ᱟᱹᱰᱤ ᱢᱚᱡᱽ ᱜᱮ ᱮᱰᱤᱴᱚᱜ ᱠᱟᱱᱟ᱾ ᱛᱚ ᱢᱟ ᱜᱟᱛᱮ ᱠᱚ, ᱱᱚᱣᱟ ᱰᱟᱣᱩᱱᱞᱳᱰᱤᱝ ᱠᱟᱛᱮ ᱵᱮᱱᱟᱣ ᱛᱟᱵᱚᱱ ᱯᱮ᱾ ᱱᱚᱣᱟ ᱠᱟᱹᱴᱤᱡ ᱢᱟᱪᱷᱟ ᱵᱷᱤᱰᱤᱭᱳ ᱠᱩᱥᱤᱭᱟᱜ ᱠᱟᱱ ᱠᱷᱟᱡ ᱞᱟᱭᱤᱠ ᱛᱟᱵᱚᱱ ᱯᱮ, ᱟᱨ ᱱᱚᱣᱟ ᱪᱮᱱᱮᱞ ᱨᱮ ᱱᱟᱣᱟ ᱠᱷᱟᱡ ᱯᱮ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱡᱚᱛᱚ ᱠᱚᱜᱮ ᱤᱧ ᱥᱮᱫ ᱠᱷᱚᱡ ᱟᱹᱰᱤ ᱟᱹᱰᱤ ᱡᱚᱦᱟᱨ᱾